ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱮᱫᱼᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱚ ᱡᱷᱟᱲᱠᱷᱚᱸᱰ ᱨᱮᱱᱟᱜ ᱯᱚᱞᱤᱴᱤᱠᱥ ᱤᱫᱤ ᱠᱟᱛᱮ ᱵᱚᱱ ᱠᱟᱹᱴᱤᱡ ᱵᱚᱱ ᱰᱤᱥᱠᱟᱥ ᱧᱚᱜᱟ, ᱠᱷᱟᱥ ᱠᱟᱨᱛᱮ ᱪᱟᱹᱢᱯᱟᱹᱭ ᱥᱚᱨᱮᱱ ᱯᱩᱨᱵᱚᱛᱚᱱ ᱢᱩᱠᱷᱭᱚᱢᱚᱱᱛᱨᱤ ᱤᱫᱤ ᱠᱟᱛᱮ᱾ ᱛᱚ ᱵᱚᱨᱛᱚᱢᱟᱱ ᱥᱚᱢᱚᱭ ᱨᱮ ᱛᱮᱦᱮᱧ ᱧᱮᱞᱚᱜᱚᱜ ᱠᱟᱱᱟ ᱡᱮ ᱡᱷᱟᱲᱠᱷᱚᱸᱰ ᱨᱮᱱᱟᱜ ᱯᱚᱞᱤᱴᱤᱠᱥ ᱨᱮ ᱟᱹᱰᱤᱜᱟᱱ ᱵᱟᱫᱞᱟᱣ ᱥᱮ ᱩᱛᱟᱹᱞ ᱯᱟᱛᱟᱞ ᱦᱩᱭᱩᱜ ᱠᱟᱱᱟ᱾ ᱛᱚ ᱚᱱᱟ ᱤᱫᱤ ᱠᱟᱛᱮ ᱜᱮᱵᱚᱱ ᱠᱟᱹᱴᱤᱡ ᱵᱚᱱ ᱪᱟᱨᱪᱟ ᱧᱚᱜᱟ᱾ ᱛᱚ ᱡᱟᱦᱟᱸ ᱛᱤᱱᱟᱹᱜ ᱜᱮ ᱛᱮᱦᱮᱧ ᱦᱟᱹᱵᱤᱡ ᱱᱮᱛᱟ ᱢᱮᱱᱟᱜ ᱠᱚᱣᱟ, ᱚᱱᱟ ᱠᱷᱚᱱ ᱡᱚᱛᱚ ᱠᱷᱚᱱ JMM ᱨᱤᱱ ᱡᱚᱛᱚ ᱠᱷᱚᱱ ᱢᱟᱨᱮ ᱱᱮᱛᱟ ᱦᱩᱭᱩᱜ ᱠᱟᱱᱟᱭ, ᱵᱚᱨᱛᱚᱢᱟᱱ ᱥᱤᱵᱩ ᱥᱚᱨᱮᱱ ᱠᱮ ᱵᱟᱫ ᱦᱩᱭᱩᱜ ᱠᱟᱱᱟᱭ ᱡᱟᱦᱟᱸᱭ ᱥᱤᱵᱩ ᱥᱚᱨᱮᱱᱤᱡ ᱡᱚᱡᱚᱢ ᱛᱤ ᱠᱚ ᱢᱮᱛᱟᱭ ᱠᱟᱱ ᱛᱟᱦᱮᱱ, ᱠᱳᱞᱦᱟᱱ ᱴᱟᱭᱜᱟᱨ ᱢᱮᱱᱛᱮ, ᱱᱩᱭ ᱟᱵᱚ ᱪᱟᱹᱢᱯᱟᱹᱭ ᱥᱚᱨᱮᱱ ᱜᱚᱢᱠᱮ᱾ ᱩᱱᱠᱤᱱ ᱟᱹᱠᱤᱱᱟᱜ ᱡᱟᱦᱟᱸ ᱫᱩᱠ ᱠᱟᱛᱷᱟ ᱯᱟᱨᱴᱤ ᱴᱷᱮᱱ ᱠᱤᱱ ᱥᱚᱫᱚᱨ ᱟᱠᱟᱫᱼᱟ, ᱤᱱᱟᱹ ᱯᱚᱨᱮ ᱵᱟᱥ ᱟᱹᱠᱤᱱᱟᱜ ᱤᱥᱛᱷᱟᱯᱷᱟ ᱡᱟᱦᱟᱸ ᱪᱤᱴᱷᱤ ᱛᱟᱹᱠᱤᱱ, ᱚᱱᱟ ᱟᱹᱠᱤᱱ JMM ᱨᱤᱱᱤᱡ ᱥᱤᱵᱩ ᱥᱚᱨᱮᱱ ᱴᱷᱮᱱ ᱠᱤᱱ ᱚᱱᱟ ᱠᱤᱱ ᱯᱚᱛᱨᱚ ᱠᱤᱱ ᱵᱷᱮᱡᱟ ᱟᱠᱟᱫᱼᱟ᱾ ᱟᱨ ᱟᱹᱠᱤᱱ ᱱᱚᱜᱼᱚᱭ ᱡᱮ ᱢᱤᱫᱴᱟᱝ ᱱᱩᱱ ᱢᱟᱨᱟᱝ ᱰᱤᱥᱤᱥᱚᱱ ᱠᱤᱱ ᱤᱫᱤ ᱟᱠᱟᱫᱼᱟ, ᱛᱟᱞᱟᱨᱮ ᱢᱤᱫᱴᱟᱝ ᱱᱚᱝᱠᱟ ᱢᱤᱫᱴᱟᱝ ᱨᱟᱠᱟᱵ ᱞᱮᱱ ᱛᱟᱦᱮᱱ ᱡᱮ ᱦᱚᱭᱛᱳ ᱟᱹᱠᱤᱱ ᱱᱟᱣᱟᱛᱮ ᱯᱟᱨᱴᱤ ᱠᱤᱱ ᱵᱮᱱᱟᱣᱟ, ᱟᱨ ᱵᱟᱠᱷᱟᱱ ᱡᱟᱦᱟᱸᱭ ᱥᱟᱞᱟᱜ ᱜᱮᱠᱤᱱ ᱮᱴᱟᱜ ᱯᱟᱨᱴᱤ ᱨᱮᱠᱤᱱ ᱡᱚᱭᱮᱱᱟ, ᱟᱨ ᱵᱟᱠᱷᱟᱱ ᱟᱹᱠᱤᱱ ᱦᱟᱸᱜ ᱥᱚᱱᱱᱟᱥ ᱠᱤᱱ ᱤᱫᱤᱭᱟ, ᱢᱟᱱᱮ ᱯᱚᱞᱤᱴᱤᱠᱥ ᱠᱷᱚᱱ ᱟᱹᱰᱤ ᱥᱟᱦᱟ ᱥᱟᱺᱜᱤᱧ ᱨᱮᱠᱤᱱ ᱛᱟᱦᱮᱱᱟ᱾ ᱛᱚ ᱱᱚᱣᱟ ᱰᱤᱥᱠᱟᱥ ᱢᱟᱲᱟᱝ ᱨᱮ ᱠᱟᱹᱴᱤᱡ ᱱᱟᱥᱮᱱᱟᱜ ᱤᱧ ᱞᱟᱹᱭ ᱞᱮᱜᱮ ᱡᱷᱟᱲᱠᱷᱚᱸᱰ ᱨᱮᱱᱟᱜ ᱯᱚᱞᱤᱴᱤᱠᱥ ᱤᱫᱤ ᱠᱟᱛᱮ᱾ ᱪᱮᱫᱟᱜ ᱥᱮ ᱡᱷᱟᱲᱠᱷᱚᱸᱰ ᱨᱮᱱᱟᱜ ᱯᱚᱞᱤᱴᱤᱠᱥ ᱨᱮ ᱱᱤᱛᱚᱜ ᱧᱮᱞᱚᱜ ᱠᱟᱱᱟ, ᱠᱷᱟᱥ ᱠᱟᱨᱛᱮ ᱡᱷᱟᱲᱠᱷᱚᱸᱰ ᱫᱚᱵᱚᱱ ᱢᱮᱱᱟ ᱟᱵᱚᱣᱟᱜ ᱫᱤᱥᱚᱢ, ᱟᱵᱚᱣᱟᱜ ᱨᱟᱡᱽ, ᱠᱷᱟᱥ ᱠᱟᱨᱛᱮ ᱥᱟᱱᱛᱟᱲ ᱵᱚᱭᱦᱟ ᱠᱚ ᱥᱮ ᱥᱟᱱᱛᱟᱲ ᱥᱚᱢᱩᱫᱟᱭ ᱨᱮᱱ ᱡᱟᱦᱟᱸ ᱛᱤᱱᱟᱹᱜ ᱜᱮ ᱢᱮᱱᱟᱜ ᱵᱚᱱᱟ, ᱢᱚᱱᱮᱭᱟᱵᱚᱱ ᱡᱮ ᱱᱚᱣᱟ ᱫᱚ ᱟᱵᱚᱱᱟᱜ ᱯᱟᱨᱴᱤ ᱠᱟᱱᱟ᱾ ᱠᱤᱱᱛᱩ ᱡᱷᱟᱲᱠᱷᱚᱸᱰ ᱥᱚᱨᱠᱟᱨ ᱵᱚᱨᱛᱚᱢᱟᱱ ᱥᱟᱱᱛᱟᱞ ᱤᱫᱤ ᱠᱟᱛᱮ ᱥᱮ ᱟᱵᱚ ᱥᱟᱱᱛᱟᱲ ᱦᱚᱯᱚᱱ ᱤᱫᱤ ᱠᱟᱛᱮ, ᱟᱹᱫᱤᱵᱟᱹᱥᱤ ᱠᱚ ᱤᱫᱤ ᱠᱟᱛᱮ ᱴᱳᱴᱟᱞᱤ ᱜᱮ ᱵᱟᱭ ᱠᱟᱹᱢᱤᱭᱮᱫᱼᱟ, ᱚᱱᱠᱟ ᱵᱟᱝ ᱧᱮᱞᱚᱜ ᱠᱟᱱᱟ᱾ ᱧᱮᱞ ᱞᱮᱠᱷᱟᱱ ᱧᱮᱞᱚᱜᱚᱜᱼᱟ ᱡᱮ 100 ᱨᱮ ᱡᱩᱫᱤ ᱵᱚᱱ ᱧᱮᱞᱟ, ᱡᱟᱦᱟᱸ ᱨᱮ ᱠᱟᱹᱢᱤ ᱠᱟᱛᱷᱟ ᱢᱤᱱᱤᱢᱟᱢ 70-80% ᱠᱟᱹᱢᱤ ᱨᱮᱦᱚᱸ ᱢᱤᱫᱴᱟᱝ ᱥᱚᱨᱠᱟᱨ ᱯᱟᱵᱽᱞᱤᱠ ᱴᱷᱮᱱ ᱢᱤᱫᱴᱟᱝ ᱵᱮᱥ ᱤᱢᱮᱡᱽ ᱮ ᱵᱮᱱᱟᱣᱟ᱾ ᱠᱤᱱᱛᱩ ᱱᱩᱭ ᱥᱚᱨᱠᱟᱨ ᱛᱮᱦᱮᱧ 20 ᱠᱷᱚᱱ 30% ᱜᱮ ᱠᱟᱹᱢᱤ ᱫᱟᱲᱮ ᱠᱟᱣᱟᱭ JMM ᱥᱚᱨᱠᱟᱨ᱾ ᱛᱚ ᱯᱤᱪᱷᱞᱮ ᱪᱟᱞᱟᱣᱮᱱ MLA election ᱨᱮ JMM 30 seat ᱮ ᱧᱟᱢ ᱞᱮᱜᱼᱟ, BJP ᱧᱟᱢ ᱞᱮᱜᱼᱟ 25, ᱟᱨ ᱟᱫᱟᱨᱥ ᱠᱚᱠᱚ ᱧᱟᱢ ᱞᱮᱜᱼᱟ 25᱾ ᱴᱳᱴᱟᱞ 81 ᱥᱤᱴ ᱨᱮ᱾ ᱤᱱᱟᱹ ᱯᱚᱨᱮ ᱱᱮᱥᱚᱜᱟᱜ ᱡᱟᱦᱟᱸ ᱨᱮᱡᱟᱞᱴ ᱧᱮᱞ ᱮᱱᱟ, ᱮᱢᱯᱤ ᱤᱞᱮᱠᱥᱚᱱ ᱨᱮ ᱡᱮᱮᱢᱮᱢ ᱮ ᱧᱟᱢ ᱞᱮᱜᱼᱟ ᱯᱮᱭᱟ, ᱵᱤᱡᱮᱯᱤ ᱟᱴᱴᱤ, ᱟᱫᱟᱨᱥ ᱤᱱᱰᱤᱭᱟ ᱠᱚ ᱧᱟᱢ ᱞᱮᱜᱼᱟ, ᱠᱚᱝᱜᱨᱮᱥ ᱵᱟᱨᱭᱟ᱾ ᱛᱚ ᱱᱚᱜᱼᱚᱭ ᱱᱚᱝᱠᱟ ᱦᱩᱭᱩᱜ ᱠᱟᱱᱟ ᱡᱷᱟᱲᱠᱷᱚᱸᱰ ᱨᱮᱱᱟᱜ ᱵᱚᱨᱛᱚᱢᱟᱱ ᱥᱤᱴ ᱨᱮᱱᱟᱜ ᱠᱚᱱᱰᱤᱥᱚᱱ᱾ ᱟᱨ ᱮᱢᱮᱞᱮ ᱤᱞᱮᱠᱥᱚᱱ ᱨᱮ ᱦᱚᱸ ᱡᱮᱮᱢᱮᱢ ᱮᱠᱞᱟ ᱛᱮᱫᱚ ᱡᱷᱟᱲᱠᱷᱚᱸᱰ ᱨᱮᱫᱚ ᱱᱟᱦᱟᱜ ᱥᱚᱛᱛᱟ ᱨᱮ ᱵᱟᱹᱱᱩᱜ ᱮᱭᱟ᱾ ᱠᱚᱝᱜᱨᱮᱥ ᱥᱟᱞᱟᱜ ᱟᱨ ᱮᱴᱟᱜ ᱯᱟᱨᱴᱤ ᱥᱟᱞᱟᱜ ᱜᱟᱴᱵᱟᱱᱫᱷᱚᱱ ᱠᱟᱛᱮ ᱟᱡ ᱥᱚᱛᱛᱟ ᱨᱮ ᱢᱮᱱᱟᱭᱟ᱾ ᱛᱚ ᱱᱚᱜᱼᱚᱭ ᱡᱮ ᱢᱤᱫᱴᱟᱝ ᱥᱴᱨᱟᱴᱮᱡᱤ, ᱢᱟᱲᱟᱝ ᱟᱠᱚᱣᱟᱜ ᱯᱷᱮᱢᱤᱞᱤ ᱠᱷᱚᱱ ᱚᱰᱚᱠᱮᱱᱟᱭ ᱡᱮᱢᱚᱱ ᱥᱤᱛᱟ ᱥᱚᱨᱮᱱ, ᱥᱤᱵᱩ ᱥᱚᱨᱮᱱᱤᱡ ᱠᱤᱢᱤᱱ, ᱥᱮ ᱱᱩᱠᱤᱱ ᱟᱹᱠᱤᱱ ᱡᱟᱦᱟᱸᱭ ᱵᱚᱨᱛᱚᱢᱟᱱ ᱦᱮᱢᱚᱱᱛ ᱥᱚᱨᱮᱱ ᱟᱡ ᱦᱤᱞᱤ ᱡᱟᱦᱟᱸᱭ ᱵᱚᱱ ᱢᱮᱛᱟᱭ ᱠᱟᱱᱟ, ᱩᱱᱠᱤᱱ ᱯᱟᱨᱴᱤ ᱠᱷᱚᱱ ᱠᱤᱱ ᱚᱰᱚᱠ ᱠᱟᱱᱟ᱾ ᱟᱨᱦᱚᱸ ᱢᱤᱫ ᱵᱟᱨ ᱥᱟᱱᱛᱷᱟᱞ ᱥᱚᱢᱩᱫᱟᱭ ᱨᱤᱱ ᱦᱚᱸᱠᱚ ᱚᱰᱚᱠ ᱠᱟᱱᱟ᱾ ᱟᱨ ᱱᱤᱛᱚᱜ ᱥᱮᱬᱟ ᱟᱠᱟᱨ ᱛᱮ ᱡᱟᱦᱟᱸᱭ ᱢᱟᱨᱟᱝ ᱱᱮᱛᱟ ᱢᱮᱱᱛᱮ ᱡᱟᱦᱟᱸᱭ ᱠᱷᱩᱵ ᱞᱳᱠᱯᱨᱤᱭᱚ ᱠᱟᱱᱟᱭ, ᱡᱮᱮᱢᱮᱢ ᱨᱤᱱᱤᱡ ᱛᱟᱦᱮᱸ ᱠᱟᱱᱟᱭ ᱡᱟᱦᱟᱸᱭ ᱪᱟᱢᱯᱟᱹᱭ ᱥᱚᱨᱮᱱ, ᱩᱱᱤ ᱦᱚᱸ ᱱᱤᱛᱚᱜ ᱟᱡ ᱮᱱᱛᱷᱮᱱ ᱤᱥᱛᱚᱯᱷᱟᱭ ᱮᱢ ᱠᱮᱜᱼᱟ᱾ ᱛᱚ ᱧᱮᱞ ᱞᱮᱠᱷᱟᱱ ᱵᱚ ᱠᱤᱪᱷᱩᱜᱟᱱ ᱡᱩᱫᱤ ᱮᱠᱡᱟᱢᱯᱚᱞ ᱤᱧ ᱮᱢᱟ, ᱱᱤᱭᱟᱹ ᱢᱟᱲᱟᱝ ᱢᱤᱫᱴᱟᱝ ᱡᱟᱦᱮᱨ ᱛᱷᱟᱱ ᱟᱵᱚ ᱡᱟᱦᱟᱸ ᱱᱮᱥᱱᱮᱞ ᱦᱟᱭᱣᱮ ᱵᱮᱱᱟᱜ ᱠᱟᱱ ᱛᱟᱦᱮᱱ, ᱧᱮᱞᱮᱫ ᱛᱟᱦᱮᱱ ᱯᱮ, ᱚᱱᱟ ᱤᱫᱤ ᱠᱟᱛᱮ ᱡᱮᱮᱢᱮᱢ ᱨᱤᱱ ᱪᱤᱞᱤ ᱱᱮᱛᱟ ᱠᱚᱜᱮ ᱵᱟᱠᱚ ᱞᱟᱹᱭᱮᱫ ᱛᱟᱦᱮᱱ, ᱚᱸᱰᱮ ᱥᱴᱩᱰᱮᱱᱴ ᱠᱚ ᱪᱟᱞᱟᱣ ᱠᱟᱛᱮ, ᱥᱟᱢᱟᱡᱤᱠ ᱠᱟᱨᱡᱚᱠᱚᱨᱛᱟ ᱠᱚ ᱪᱟᱞᱟᱣ ᱠᱟᱛᱮ ᱠᱚ ᱯᱨᱚᱴᱮᱥᱴ ᱠᱟᱜᱼᱟ᱾ ᱤᱱᱟᱹ ᱯᱚᱨᱮ ᱠᱤᱪᱷᱩᱜᱟᱱ ᱡᱟᱦᱟᱱ ᱱᱚᱜᱼᱚᱭ ᱥᱟᱱᱛᱟᱞ ᱟᱹᱫᱤᱵᱟᱹᱥᱤ ᱠᱚᱣᱟᱜ ᱡᱟᱦᱟᱸ ᱟᱵᱚᱣᱟᱜ ᱡᱚᱞ ᱡᱚᱝᱜᱚᱞ ᱡᱟᱢᱤᱱ, ᱚᱱᱟ ᱠᱚᱦᱚᱸ ᱠᱚ ᱦᱟᱲᱟᱯᱮᱫ ᱠᱟᱱᱟ᱾ ᱛᱚ ᱮᱠᱛᱚᱨᱯᱷᱟ ᱧᱮᱞ ᱞᱮᱠᱷᱟᱱ ᱧᱮᱞᱚᱜᱚᱜᱼᱟ, ᱡᱮᱮᱢᱮᱢ ᱥᱚᱨᱠᱟᱨ ᱫᱚ ᱠᱷᱟᱹᱞᱤ ᱧᱩᱛᱩᱢ ᱛᱮᱫ, ᱠᱤᱱᱛᱩ ᱤᱥᱟᱨᱟ ᱫᱚ ᱮᱢᱮᱜᱼᱟᱭ ᱠᱚᱝᱜᱨᱮᱥ, ᱠᱚᱝᱜᱨᱮᱥᱟᱜ ᱠᱟᱛᱷᱟ ᱞᱮᱠᱟ ᱛᱮᱜᱮ ᱟᱡ ᱫᱚ ᱠᱟᱹᱢᱤᱭᱮᱜᱼᱟᱭ᱾ ᱚᱱᱟ ᱛᱮᱠᱚ ᱵᱟᱠᱚ ᱢᱮᱱᱟ, ᱦᱚᱲᱟᱜ ᱵᱩᱫᱽᱫᱷᱤ ᱛᱮᱢ ᱪᱟᱞᱟᱜ ᱠᱷᱟᱱ ᱫᱚ ᱱᱤᱡᱮᱨᱟᱜ ᱜᱮ ᱠᱷᱟᱹᱛᱤ ᱦᱩᱭᱩᱜᱼᱟ᱾ ᱛᱟᱨᱯᱚᱨᱮ ᱠᱤᱪᱷᱩ ᱫᱤᱱ ᱢᱟᱲᱟᱝ ᱵᱚᱱ ᱧᱮᱞ ᱠᱮᱜᱼᱟ, ᱯᱟᱹᱠᱩᱲ ᱨᱮᱱᱟᱜ ᱠᱮᱠᱮᱮᱢ ᱠᱚᱞᱮᱡᱽ ᱦᱳᱥᱴᱮᱞ ᱨᱮ ᱥᱴᱩᱰᱮᱱᱴ ᱠᱚ ᱯᱨᱚᱴᱮᱥᱴ ᱮᱫ ᱛᱟᱦᱮᱱ ᱠᱚ, ᱢᱤᱫᱴᱟᱝ ᱨᱮᱞᱤ ᱨᱮᱠᱚ ᱪᱟᱞᱟᱣ ᱞᱮᱱᱟ, ᱠᱷᱚᱵᱚᱨ ᱵᱟᱲᱟᱭ ᱠᱟᱱᱟ᱾ ᱤᱱᱟᱹ ᱯᱚᱨᱮ ᱚᱸᱰᱮ ᱥᱠᱩᱞ, ᱚᱱᱟ ᱠᱚᱞᱮᱡᱽ ᱦᱳᱥᱴᱮᱞ ᱨᱮ ᱪᱟᱞᱟᱣ ᱠᱟᱛᱮ ᱥᱴᱩᱰᱮᱱᱴ ᱠᱚ ᱠᱷᱩᱵ ᱠᱚ ᱫᱟᱞ ᱦᱚᱪᱚ ᱟᱠᱟᱱᱟ, ᱯᱩᱞᱤᱥ ᱫᱟᱨᱟᱭ ᱫᱟᱞ ᱦᱚᱪᱚ ᱟᱠᱟᱫ ᱠᱚᱣᱟ ᱨᱟᱡᱽᱡᱚ ᱥᱚᱨᱠᱟᱨ, ᱦᱮᱢᱚᱱᱛ ᱥᱚᱨᱠᱟᱨ, JMM ᱨᱤᱱᱤᱡ ᱥᱚᱨᱠᱟᱨ᱾ ᱚᱱᱟ ᱦᱚᱸ ᱢᱤᱫᱴᱟᱝ ᱜᱷᱚᱴᱚᱱᱟ ᱵᱚᱱ ᱧᱮᱞ ᱟᱠᱟᱫ ᱜᱮᱭᱟ᱾ ᱛᱟᱨᱯᱚᱨᱮ ᱦᱟᱞ ᱯᱷᱤᱞᱦᱟᱞ ᱠᱤᱪᱷᱩ ᱫᱤᱱ ᱢᱟᱲᱟᱝ ᱡᱟᱦᱟᱸ ᱨᱟᱸᱪᱤ ᱨᱮ ᱟᱹᱰᱤ ᱫᱤᱱ ᱠᱷᱚᱱ ᱢᱤᱫᱴᱟᱝ ᱯᱨᱚᱴᱮᱥᱴ ᱪᱟᱞᱟᱜ ᱠᱟᱱ ᱛᱟᱦᱮᱸᱫ, ᱱᱩᱠᱩ ᱡᱟᱦᱟᱸᱭ ᱥᱚᱦᱟᱭᱚᱠ ᱯᱩᱞᱤᱥ ᱠᱚᱨᱢᱤ ᱠᱚ, ᱠᱚᱱᱴᱨᱟᱠᱪᱩᱭᱟᱞ ᱠᱚ ᱠᱟᱹᱢᱤ ᱠᱟᱱᱟ, ᱢᱟᱛᱨᱚ 10,000 ᱥᱮᱞᱟᱨᱤ ᱛᱮᱠᱚ ᱠᱟᱹᱢᱤ ᱠᱟᱱᱟ᱾ ᱵᱚᱨᱛᱚᱢᱟᱱ ᱥᱚᱢᱚᱭ ᱨᱮ 10,000 ᱥᱮᱞᱟᱨᱤ ᱨᱮ ᱪᱮᱫ ᱞᱮᱠᱟᱛᱮ ᱢᱤᱫ ᱦᱚᱲ ᱥᱚᱝᱥᱟᱨᱮ ᱪᱟᱹᱞᱩᱭᱟ? ᱢᱟᱱᱮ ᱠᱟᱹᱢᱤ ᱫᱚ ᱥᱮᱢ ᱜᱮᱭᱟ, ᱯᱩᱞᱤᱥᱟᱜ ᱡᱮᱛᱮ ᱠᱟᱹᱢᱤ ᱜᱮᱢ ᱠᱟᱹᱢᱤᱭᱮᱫᱼᱟ, 8 ᱜᱷᱚᱱᱴᱟ ᱜᱮᱢ ᱰᱤᱭᱩᱴᱤᱭᱮᱫᱼᱟ, ᱚᱠᱟ ᱨᱮᱜᱮ ᱵᱷᱮᱡᱟᱭᱮᱫ ᱢᱮᱭᱟ ᱚᱸᱰᱮ ᱜᱮᱢ ᱪᱟᱞᱟᱜ ᱠᱟᱱᱟ, ᱠᱤᱱᱛᱩ ᱟᱢᱟᱜ ᱥᱮᱞᱟᱨᱤ 10,000᱾ ᱛᱮᱦᱮᱧᱟᱜ ᱰᱮᱴ ᱨᱮ ᱱᱩᱱᱟᱹᱝ ᱢᱮᱦᱮᱝᱜᱟᱭᱤ ᱵᱟᱲᱦᱟᱣ ᱠᱟᱱᱟ, ᱢᱤᱫᱴᱟᱝ ᱯᱷᱮᱢᱤᱞᱤ ᱪᱮᱫ ᱞᱮᱠᱟᱨᱮ ᱪᱟᱞᱟᱜᱼᱟ? ᱠᱷᱟᱥ ᱠᱟᱨᱛᱮ ᱚᱱᱟᱨᱮ ᱢᱟᱣᱵᱟᱫᱤ ᱞᱮᱠᱟᱱ ᱡᱚᱝᱜᱚᱞ ᱢᱚᱦᱚᱞ ᱥᱮ ᱵᱤᱨ ᱮᱞᱟᱠᱟ ᱨᱮᱱ ᱜᱤᱫᱽᱨᱟᱹ ᱠᱚᱜᱮ ᱚᱱᱟ ᱨᱮᱠᱚ ᱱᱤᱭᱩᱠᱛᱤ ᱠᱟᱱᱟ᱾ ᱚᱱᱟ ᱥᱟᱞᱟᱜ, ᱚᱱᱟ ᱠᱷᱟᱹᱛᱤᱨ ᱱᱩᱠᱩ ᱜᱤᱫᱽᱨᱟᱹ ᱟᱹᱰᱤ ᱡᱳᱨ ᱯᱨᱮᱥᱟᱱ ᱨᱮ ᱢᱮᱱᱟᱜ ᱠᱚᱣᱟ᱾ ᱟᱹᱰᱤᱜᱟᱱ ᱱᱚᱝᱠᱟ ᱪᱟᱞᱟᱣ ᱠᱟᱱᱟ᱾ ᱟᱨ ᱡᱟᱹᱱᱤᱡ ᱠᱷᱟᱱ ED ᱡᱚᱠᱷᱚᱱ ᱠᱚ ᱥᱚᱢᱚᱱ ᱟᱫᱮᱭᱟ ᱟᱵᱚ ᱦᱮᱢᱚᱱᱛ ᱥᱚᱨᱮᱱ, ᱡᱚᱠᱷᱚᱱ ᱥᱚᱢᱚᱱ ᱠᱟᱛᱮ ᱟᱡ ᱚᱱᱟ ᱨᱮᱱᱟᱜ ᱪᱮᱫ ᱦᱚᱸ ᱚᱱᱠᱟ ᱨᱤᱯᱞᱟᱭ ᱵᱟᱭ ᱮᱢᱮᱫ ᱛᱟᱦᱮᱱ, ᱤᱱᱟᱹ ᱯᱚᱨᱮ ᱠᱚ ᱮᱨᱮᱥᱴ ᱞᱮᱫᱮ ᱛᱟᱦᱮᱱ ᱡᱟᱢᱤᱱ ᱜᱷᱳᱴᱟᱞᱟ ᱨᱮ᱾ ᱩᱥᱠᱮ ᱵᱟᱫ ᱡᱟᱦᱟᱸᱭ ᱟᱵᱚ ᱪᱟᱢᱯᱟᱭ ᱥᱚᱨᱮᱱ ᱥᱟᱛᱛᱟ ᱨᱮ ᱫᱩᱲᱩᱵ ᱮᱱᱟᱭ ᱢᱤᱫᱴᱟᱝ ᱵᱳᱭᱴᱷᱚᱠ ᱯᱚᱨᱮ, JMM ᱵᱷᱤᱛᱤᱨ ᱨᱮ ᱵᱳᱭᱴᱷᱚᱠ ᱯᱚᱨᱮ, ᱦᱚᱭᱛᱳ ᱩᱱ ᱥᱚᱢᱚᱭ ᱜᱮ JMM ᱡᱩᱫᱤ ᱵᱟᱭ ᱮᱢᱟᱭ ᱠᱮ ᱠᱷᱟᱱ ᱱᱩᱭ ᱢᱩᱠᱷᱭᱚᱢᱚᱱᱛᱨᱤ ᱯᱚᱫᱽ, ᱦᱚᱭᱛᱳ ᱯᱟᱨᱴᱤ ᱨᱟᱹᱯᱩᱫ ᱦᱚᱸ ᱫᱟᱲᱮᱭᱟᱜ ᱠᱮᱭᱟ᱾ ᱴᱷᱤᱠ ᱡᱮᱞ ᱠᱷᱚᱱ ᱩᱰᱩᱠ ᱯᱚᱨᱮ ᱜᱮ ᱢᱤᱫ ᱫᱤᱱ ᱵᱟᱨᱥᱤᱧ ᱦᱚᱸ ᱵᱟᱭ ᱵᱤᱞᱚᱢ ᱞᱮᱜᱼᱟ, ᱥᱟᱸᱜᱮ ᱥᱟᱸᱜᱮ ᱢᱟᱱᱮ MLA ᱠᱚ ᱦᱚᱦᱚ ᱠᱟᱛᱮ, ᱪᱟᱢᱯᱟᱭ ᱥᱚᱨᱮᱱ ᱵᱟᱝ ᱵᱟᱰᱟᱭ ᱦᱚᱪᱚ ᱠᱟᱛᱮ ᱰᱤᱥᱤᱥᱚᱱ ᱠᱚ ᱤᱫᱤ ᱠᱮᱜᱼᱟ ᱡᱮ ᱦᱤᱡᱩᱜ ᱢᱮ, ᱟᱢ ᱤᱥᱛᱤᱯᱷᱟ ᱮᱢ ᱢᱮ᱾ ᱛᱚ ᱦᱟᱭ ᱠᱚᱢᱟᱱᱰᱟᱜ ᱟᱫᱮᱥ ᱢᱟ ᱟᱸᱡᱚᱢ ᱦᱩᱭᱩᱜ ᱜᱮᱭᱟ᱾ ᱛᱚ ᱚᱱᱠᱟ ᱞᱮᱠᱟᱛᱮ ᱟᱡ ᱤᱥᱛᱚᱯᱷᱟᱭ ᱮᱢ ᱠᱮᱜᱼᱟ᱾ ᱚᱸᱰᱮ ᱠᱷᱩᱵ ᱚᱯᱚᱢᱟᱱᱮ ᱵᱩᱡᱷᱟᱹᱣ ᱠᱮᱜᱼᱟ ᱪᱟᱢᱯᱟᱭ ᱥᱚᱨᱮᱱ᱾ ᱤᱱᱟᱹ ᱯᱚᱨᱮ ᱟᱡ ᱢᱤᱫᱴᱟᱝ ᱢᱚᱱᱮᱨᱮ ᱟᱹᱲᱤᱥ ᱠᱟᱹᱦᱤᱥ ᱚᱱᱟ ᱢᱟ ᱵᱩᱡᱷᱟᱹᱜ ᱜᱮᱭᱟ᱾ ᱟᱨ ᱵᱚᱱ ᱧᱮᱞ ᱟᱠᱟᱫᱼᱟ JMM ᱨᱤᱱ ᱡᱟᱦᱟᱸ ᱛᱤᱱᱟᱹᱜ ᱵᱟᱭ ᱠᱟᱹᱢᱤ ᱟᱠᱟᱫᱼᱟ ᱟᱵᱚ ᱱᱚᱣᱟ JMM ᱮᱱᱛᱷᱮᱱ ᱦᱮᱢᱚᱱᱛ ᱥᱚᱨᱮᱱ ᱡᱟᱦᱟᱸ ᱛᱤᱱ ᱫᱤᱱ ᱥᱟᱛᱛᱟ ᱨᱮ ᱫᱩᱲᱩᱵ ᱟᱠᱟᱱᱟᱭ ᱢᱩᱠᱷᱭᱚᱢᱚᱱᱛᱨᱤ ᱨᱩᱯ ᱨᱮ, ᱚᱱᱟ ᱠᱷᱚᱱ ᱠᱚᱢ ᱫᱤᱱ ᱨᱮ 3-4 ᱢᱟᱹᱦᱱᱟᱹ ᱵᱷᱤᱛᱤᱨ ᱨᱮ ᱡᱟᱦᱟᱸ ᱟᱵᱚ ᱪᱟᱢᱯᱟᱭ ᱥᱚᱨᱮᱱ ᱜᱚᱢᱠᱮ ᱡᱟᱦᱟᱸ ᱠᱤᱱ ᱠᱟᱹᱢᱤ ᱟᱠᱟᱫᱼᱟ, ᱛᱮᱦᱮᱧ ᱟᱵᱚ ᱡᱮ ᱱᱚᱜᱼᱚᱭ ᱢᱟᱭᱟ ᱥᱚᱱᱢᱟᱱ ᱡᱟᱦᱟᱸ ᱢᱤᱫᱴᱟᱝ ᱯᱨᱚᱡᱮᱠᱴ, ᱢᱤᱫᱴᱟᱝ ᱪᱟᱹᱞᱩᱭᱮᱱᱟ ᱱᱟᱣᱟ ᱠᱟᱨᱛᱮ, ᱡᱮ ᱦᱟᱨ ᱢᱟᱹᱦᱤᱱᱟ 1000 ᱠᱟᱛᱮ ᱠᱚ ᱧᱟᱢᱟ ᱡᱚᱛᱚ ᱛᱤᱨᱞᱟᱹ ᱠᱚ 25 ᱥᱟᱞ ᱥᱮ 21 ᱥᱟᱞ ᱩᱢᱮᱨ ᱠᱷᱚᱱ, ᱚᱱᱟ ᱦᱚᱸ ᱠᱤᱱᱛᱩ ᱪᱟᱢᱯᱟᱹᱭ ᱥᱚᱨᱮᱱ ᱜᱚᱢᱠᱮ ᱜᱮ ᱠᱤᱱ ᱪᱟᱹᱞᱩ ᱦᱚᱴᱚ ᱟᱠᱟᱫᱼᱟ᱾ ᱛᱚ ᱯᱟᱞᱮ ᱱᱚᱣᱟ ᱦᱮᱢᱚᱱᱛ ᱥᱚᱨᱮᱱᱮ ᱵᱚᱛᱚᱨᱮᱱᱟ, ᱤᱧ ᱠᱷᱚᱱ ᱯᱟᱞᱮ ᱵᱮᱥᱮ ᱠᱟᱹᱢᱤᱭᱟ, ᱡᱟᱹᱥᱛᱤ ᱯᱚᱯᱩᱞᱟᱨᱤᱴᱤ ᱧᱟᱢᱟᱭ, ᱚᱱᱟ ᱠᱷᱟᱹᱛᱤᱨ ᱯᱟᱞᱮ ᱟᱡ ᱢᱩᱠᱷᱭᱚᱢᱚᱱᱛᱨᱤ ᱠᱷᱚᱱ ᱤᱥᱛᱚᱯᱷᱟ ᱮᱢᱮ ᱵᱟᱫᱽᱫᱷᱚ ᱠᱮᱫᱮᱭᱟ᱾ ᱛᱚ JMM ᱛᱮᱦᱮᱧ ᱠᱷᱚᱱ 1973 4 ᱯᱷᱮᱵᱽᱨᱩᱣᱟᱨᱤ ᱨᱮ ᱵᱮᱱᱟᱣ ᱞᱮᱱᱟ ᱟᱨ ᱥᱤᱵᱩ ᱥᱚᱨᱮᱱ ᱥᱟᱞᱟᱜ ᱟᱡᱟᱜ ᱠᱷᱩᱵ ᱟᱹᱰᱤ ᱥᱩᱨ ᱥᱩᱯᱩᱨ ᱥᱟᱹᱜᱟᱹᱭ ᱛᱟᱦᱮᱸ ᱠᱟᱱᱟ᱾ ᱠᱤᱱᱛᱩ ᱛᱮᱦᱮᱧ ᱪᱟᱢᱯᱟᱹᱭ ᱥᱚᱨᱮᱱ ᱜᱚᱢᱠᱮ ᱛᱮᱦᱮᱧ ᱟᱵᱚᱱᱤᱡ ᱢᱩᱠᱷᱭᱚᱢᱚᱱᱛᱨᱤ ᱦᱮᱢᱚᱱᱛ ᱥᱚᱨᱮᱱ ᱠᱷᱚᱱ ᱦᱚᱸ ᱵᱟᱹᱲᱛᱤ ᱥᱤᱠᱩᱨᱤᱴᱤ ᱧᱟᱢᱮᱫᱼᱟᱭ, Z plus security, ᱡᱟᱦᱟᱸ ᱫᱚ ᱢᱟᱱᱮ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱚᱸ ᱚᱱᱟ ᱥᱤᱠᱩᱨᱤᱴᱤ ᱫᱚ ᱵᱟᱭ ᱧᱟᱢᱮᱫᱼᱟ᱾ ᱠᱮᱱᱫᱨᱚ ᱠᱷᱚᱱ ᱱᱚᱣᱟ ᱥᱤᱠᱩᱨᱤᱴᱤ ᱫᱚᱭ ᱧᱟᱢᱮᱫᱼᱟ ᱱᱟᱦᱟᱜ ᱪᱟᱢᱯᱟᱹᱭ ᱥᱚᱨᱮᱱ ᱜᱚᱢᱠᱮ᱾ 55 ᱠᱚᱢᱟᱱᱰᱳ ᱠᱚ ᱛᱟᱦᱮᱱ ᱠᱟᱱᱟ᱾ ᱫᱟᱜ ᱨᱮ, ᱡᱟᱹᱯᱩᱫ ᱨᱮ, ᱦᱚᱭ ᱨᱮ, ᱥᱤᱛᱩᱝ ᱨᱮ, ᱨᱮᱭᱟᱲ ᱨᱮ, ᱨᱟᱵᱟᱝ ᱨᱮ, ᱡᱚᱛᱚ ᱡᱟᱭᱜᱟ ᱨᱮ ᱢᱳᱠᱟᱵᱤᱞᱟ ᱠᱟᱛᱮ ᱚᱱᱟ ᱡᱟᱭᱜᱟ ᱛᱮ ᱱᱩᱠᱩ ᱠᱚᱢᱟᱱᱰᱳ ᱠᱚ ᱦᱟᱹᱥᱤᱞᱟ ᱚᱱᱟ ᱡᱟᱭᱜᱟ, ᱟᱨ ᱚᱱᱠᱟᱱ ᱯᱷᱳᱨᱥ ᱱᱩᱭ ᱥᱤᱠᱩᱨᱤᱴᱤ ᱱᱟᱦᱟᱜ ᱠᱚ ᱮᱢᱟᱭᱟ᱾ ᱚᱱᱟᱨᱮ 10 NSG officer ᱠᱚ ᱛᱟᱦᱮᱱᱟ, 10ᱴᱤ, ᱵᱩᱡᱷᱟᱹᱣ ᱫᱟᱲᱮᱭᱟᱜ ᱠᱟᱱᱟ ᱯᱮ? ᱛᱚᱵᱮ ᱟᱡᱟᱜ ᱫᱩᱠ ᱟᱨ ᱪᱟᱢᱯᱟᱹᱭ ᱥᱚᱨᱮᱱ ᱜᱚᱢᱠᱮ ᱛᱤᱠᱤᱱ ᱯᱩᱨᱵᱟᱛᱚᱱ ᱢᱩᱠᱷᱭᱚᱢᱚᱱᱛᱨᱤ ᱡᱷᱟᱲᱠᱷᱚᱸᱰ ᱨᱮᱱ ᱟᱹᱠᱤᱱᱟᱜ ᱫᱩᱠ ᱴᱩᱭᱴᱟᱨ ᱢᱟᱫᱽᱫᱷᱚᱢ ᱛᱮ ᱪᱮᱫ ᱞᱮᱠᱟ ᱪᱤᱴᱷᱤ ᱛᱮ ᱟᱹᱠᱤᱱᱤᱡ ᱦᱟᱭᱠᱚᱢᱟᱱᱰ ᱴᱷᱮᱱ ᱠᱤᱱ ᱥᱚᱫᱚᱨ ᱟᱠᱟᱫᱼᱟ, ᱚᱱᱟ ᱠᱟᱹᱴᱤᱡ ᱤᱧ ᱯᱟᱲᱦᱟᱣ ᱟᱸᱡᱚᱢ ᱟᱯᱮ ᱠᱟᱱᱟ᱾ ᱱᱚᱣᱟ ᱥᱠᱨᱤᱱ ᱨᱮᱯᱮ ᱧᱮᱞ ᱫᱟᱲᱮᱭᱟᱜ ᱠᱟᱱᱟ᱾ ᱪᱟᱢᱯᱟᱹᱭ ᱥᱚᱨᱮᱱ, ᱯᱩᱨᱵᱚᱛᱚᱱ ᱢᱩᱠᱷᱭᱚᱢᱚᱱᱛᱨᱤ, ᱡᱚᱞ ᱥᱚᱝᱥᱟᱫᱷᱚᱱ ᱛᱚᱛᱷᱟ ᱩᱪᱪ ᱮᱵᱚᱝ ᱛᱮᱠᱱᱤᱠᱤ ᱥᱤᱠᱥᱟ ᱵᱤᱵᱷᱟᱜᱽ, ᱡᱷᱟᱲᱠᱷᱚᱸᱰ ᱥᱚᱨᱠᱟᱨ, ᱨᱟᱸᱪᱤ, ᱡᱷᱟᱲᱠᱷᱚᱸᱰ ᱢᱚᱱᱛᱨᱟᱞᱚᱭ, ᱱᱮᱯᱟᱞ ᱦᱟᱣᱩᱥ ᱵᱷᱩᱵᱚᱱ ᱚᱵᱚᱥᱛᱷᱤᱛ, ᱠᱟᱢᱨᱟ ᱥᱚᱝᱠᱷᱟ 11, ᱰᱚᱨᱚᱱᱰᱟ, ᱨᱟᱸᱪᱤ, ᱯᱤᱱ 834002᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱵᱟᱥᱤᱭᱚ ᱠᱟᱨᱡᱟᱞᱚᱭ, ᱵᱩᱴᱤ ᱨᱳᱰ, ᱟᱵᱟᱥ ᱥᱚᱝᱠᱷᱟ D2, ᱢᱚᱨᱟᱵᱟᱫᱤ, ᱨᱟᱸᱪᱤ, ᱯᱤᱱ 83488004᱾ ᱛᱚ ᱯᱚᱛᱨᱟᱝ ᱥᱚᱝᱠᱷᱟ 49/R/2024᱾ ᱛᱚ ᱛᱤᱱᱟᱹᱜ ᱛᱟᱹᱨᱤᱠᱷ ᱮ ᱪᱤᱴᱷᱤ ᱟᱠᱟᱫᱼᱟ, ᱱᱚᱣᱟ ᱱᱚᱰᱮ ᱚᱞ ᱟᱠᱟᱱᱟ 28/8/2024᱾ ᱪᱮᱫ ᱮ ᱚᱞ ᱟᱠᱟᱫᱼᱟ? ᱚᱫᱷᱭᱚᱠᱥ ᱡᱷᱟᱨᱠᱷᱚᱸᱰ ᱢᱩᱠᱛᱤ ᱢᱳᱨᱪᱟ ᱨᱟᱸᱪᱤ, आदरणीय गुरुजी जोहार। मैं चंपई सोरेन, झारखंड मुक्ति मोर्चा की वर्तमान कार्यशैली एवं नीतियों से विक्षुब्ध होकर पार्टी छोड़ने को विवश हूँ। अत्यधिक दुख के साथ कहना पड़ रहा है कि आपके मार्गदर्शन में जिस पार्टी का सपना हम जैसे कार्यकर्ताओं ने देखा था एवं जिसके लिए हम लोगों ने जंगलों, पहाड़ों एवं गांव की खाक छानी थी, आज पार्टी अपनी उस दिशा से भटक चुकी है। ᱢᱟᱱᱮ ᱯᱮ ᱵᱩᱡᱷᱟᱹᱣ ᱫᱟᱲᱮᱭᱟᱜ ᱠᱟᱱᱟ, ᱡᱟᱦᱟᱸ ᱟᱥᱟ ᱩᱫᱽᱫᱮᱥ ᱤᱫᱤ ᱠᱟᱛᱮ ᱯᱟᱨᱴᱤ ᱨᱮ ᱛᱟᱦᱮᱸ ᱠᱟᱱᱟ, ᱢᱤᱫ ᱚᱠᱛᱚ ᱦᱚᱸᱭ ᱢᱮᱱᱮᱫ ᱛᱟᱦᱮᱱ ᱡᱮ ᱵᱟᱝᱟ, ᱡᱤᱣᱤ ᱛᱤᱱ ᱫᱤᱱ ᱛᱟᱦᱮᱱ ᱛᱤᱧᱟ ᱩᱱ ᱫᱤᱱ ᱱᱚᱣᱟ JMM ᱯᱟᱨᱴᱤᱧ ᱠᱚᱨᱟᱣᱟ, ᱟᱨ ᱡᱩᱫᱤ JMM party ᱨᱮ ᱥᱚᱯᱷᱚᱞᱛᱟ ᱵᱟᱹᱧ ᱧᱟᱢᱟ ᱮᱱᱠᱷᱟᱱ ᱠᱤᱥᱟᱱᱤᱧ ᱛᱟᱦᱮᱱᱟ, ᱚᱱᱟ ᱟᱡ ᱮ ᱢᱮᱱ ᱞᱮᱜᱼᱟ ᱮᱵᱚᱝ ᱟᱠᱚ ᱟᱛᱳ ᱨᱤᱱ ᱦᱚᱲ ᱦᱚᱸ ᱠᱚ ᱢᱮᱱᱮᱜᱼᱟ᱾ ᱛᱚ ᱦᱤᱱᱫᱤ ᱱᱟᱥᱮᱱᱟᱜ ᱯᱟᱲᱦᱟᱣ ᱨᱮ ᱤᱧᱟᱹᱜ ᱫᱤᱠᱠᱟᱛ ᱢᱮᱱᱟᱜᱼᱟ, ᱡᱩᱫᱤ ᱵᱷᱩᱞ ᱵᱷᱟᱞ ᱦᱩᱭᱩᱜᱼᱟ ᱠᱟᱹᱴᱤᱡ ᱱᱤᱡᱮ ᱛᱮᱯᱮ ᱚᱱᱟ ᱯᱮ ᱧᱮᱞ ᱥᱚᱡᱷᱮᱭᱟ᱾ झामुमो मेरे लिए एक परिवार जैसा रहा एवं मैंने कभी सपने में भी नहीं सोचा था कि मुझे इसे छोड़ना पड़ेगा। लेकिन पिछले कुछ दिनों के घटनाक्रम की वजह से मुझे बहुत ही पीड़ा के साथ ये कठिन निर्णय लेना पड़ रहा है। आपके वर्तमान स्वास्थ्य की वजह से आप सक्रिय राजनीति से दूर हैं। ᱡᱚᱛᱚ ᱜᱮᱵᱚᱱ ᱵᱟᱰᱟᱭᱟ ᱥᱤᱵᱩ ᱥᱚᱨᱮᱱ ᱱᱤᱛᱚᱜ ᱥᱚᱠᱨᱤᱭᱚ ᱨᱟᱡᱽᱱᱤᱛᱤ ᱨᱮ ᱵᱟᱹᱱᱩᱜ ᱮᱭᱟ, ᱚᱱᱟᱜᱮ ᱚᱞ ᱟᱠᱟᱫᱼᱟᱭ᱾ तथा आपके अलावा पार्टी में ऐसा कोई फोरम नहीं है जहां हम अपनी मन की पीड़ा को बता सकें। ᱢᱟᱱᱮ ᱟᱡᱟᱜ ᱞᱮᱵᱮᱞ ᱨᱤᱱ ᱵᱟᱹᱱᱩᱜ ᱠᱚᱣᱟ, ᱚᱱᱟᱭ ᱥᱚᱫᱚᱨᱮᱜᱼᱟ ᱡᱮ ᱤᱧᱟᱹᱜ ᱫᱩᱠ ᱚᱠᱚᱭ ᱴᱷᱮᱱᱤᱧ ᱥᱚᱫᱚᱨᱟ᱾ ᱱᱚᱰᱮ ᱢᱟ ᱱᱤᱛᱚᱜ ᱦᱮᱢᱚᱱᱛ ᱥᱚᱨᱮᱱ ᱱᱩᱭ ᱠᱚᱢ ᱩᱢᱮᱨ ᱨᱤᱱᱤᱡ ᱠᱟᱱᱟᱭ, ᱩᱱᱤ ᱟᱡᱟᱜ ᱠᱟᱛᱷᱟ ᱵᱟᱭ ᱟᱸᱡᱚᱢᱟ, ᱚᱱᱟᱛᱮ ᱟᱡ ᱴᱷᱮᱱ ᱦᱚᱸ ᱫᱩᱠ ᱵᱟᱭ ᱥᱚᱫᱚᱨ ᱫᱟᱲᱮᱭᱟᱜ ᱠᱟᱱᱟ᱾ इस वजह से मैं झारखंड मुक्ति मोर्चा की प्राथमिक सदस्यता एवं सभी पदों से इस्तीफा दे रहा हूँ। ᱢᱟᱱᱮ ᱡᱟᱦᱟᱸ ᱛᱤᱱᱟᱹᱜ ᱜᱮ ᱯᱚᱫᱽ ᱛᱟᱦᱮᱸ ᱠᱟᱱᱟ, ᱡᱷᱚᱛᱚ ᱠᱷᱚᱱ ᱜᱮ ᱤᱥᱛᱚᱯᱷᱟᱭ ᱮᱢᱮᱜᱼᱟ᱾ आपके मार्गदर्शन में, ᱢᱩᱪᱟᱹᱫ ᱨᱮ ᱥᱤᱵᱩ ᱥᱚᱨᱮᱱ ᱛᱤᱱᱟᱹᱜ ᱥᱚᱱᱢᱟᱱ ᱠᱟᱛᱮ ᱚᱞ ᱟᱠᱟᱣᱟᱫᱮᱭᱟ ᱱᱚᱰᱮ, आपके मार्गदर्शन में झारखंड आंदोलन के दौरान तथा उसके बाद भी मुझे जीवन में बहुत कुछ सीखने का अवसर प्राप्त हुआ है। आप सदैव मेरे मार्गदर्शन बने रहेंगे। अतः आपसे विनम्र अनुरोध है कि मेरा इस्तीफा स्वीकार करने की कृपा करें। सधन्यवाद। ᱵᱷᱚᱵᱚᱫᱤᱭᱚ, ᱥᱤᱜᱽᱱᱮᱪᱟᱨ ᱟᱠᱟᱫ ᱠᱤᱱ ᱪᱟᱹᱢᱯᱟᱹᱭ ᱥᱚᱨᱮᱱ᱾ ᱛᱚ ᱱᱚᱣᱟ ᱤᱫᱤ ᱠᱟᱛᱮ ᱱᱤᱛᱚᱜ ᱵᱤᱡᱮᱯᱤ ᱨᱮ ᱪᱟᱞᱟᱣ ᱠᱟᱛᱮ ᱡᱮ ᱢᱟ ᱛᱤᱱᱟᱹᱝ ᱠᱷᱟᱹᱛᱤ ᱦᱩᱭᱱᱟ ᱥᱮ ᱵᱤᱡᱮᱯᱤ ᱟᱜ ᱞᱟᱵᱷ ᱦᱩᱭᱩᱜᱼᱟ, ᱱᱚᱣᱟ ᱤᱫᱤ ᱠᱟᱛᱮ ᱟᱯᱮᱭᱟᱜ ᱵᱤᱪᱟᱹᱨ ᱪᱮᱫ ᱠᱟᱱᱟ? ᱟᱨ ᱡᱮᱮᱢᱮᱢ ᱨᱮ ᱛᱤᱱᱟᱹᱝ ᱠᱷᱟᱹᱛᱤ ᱥᱮᱴᱮᱨᱮᱱᱟ, ᱦᱤᱡᱩᱜ ᱠᱟᱱ ᱤᱞᱮᱠᱥᱚᱱ ᱠᱤᱪᱷᱩ ᱫᱤᱱ ᱯᱚᱨᱮ ᱠᱷᱟᱱ ᱜᱮ ᱦᱩᱭᱩᱜᱼᱟ, ᱚᱱᱟ ᱤᱫᱤ ᱠᱟᱛᱮ ᱟᱯᱮᱭᱟᱜ ᱨᱟᱭ ᱪᱮᱫ ᱠᱚᱢᱮᱱᱴ ᱨᱮ ᱱᱤᱦᱟᱹᱛ ᱯᱮ ᱞᱟᱹᱭᱟ᱾ ᱢᱟ ᱮᱱᱠᱷᱟᱱ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ᱾